ᱵᱮᱝᱜᱚᱰᱤᱭᱟ ᱟᱨᱟᱢᱵᱷᱚ ᱦᱩᱭᱩᱜᱼᱟ᱾ ᱵᱮᱝᱜᱚᱰᱤᱭᱟ ᱨᱚᱴᱤ ᱫᱚᱱ ᱟᱹᱰᱤ ᱪᱮᱦᱨᱟ ᱠᱚ ᱫᱚᱱᱮᱜᱼᱟ᱾ ପାଞ୍ଚ ଜଣ ଲେଖା ପ୍ରତିଯୋଗୀ ଅଛନ୍ତି ଏବଂ ପ୍ରତ୍ୟେକ ଗ୍ରୁପରେ ଏକ ରାଉଣ୍ଡ କମ୍ପ୍ଲିଟ। ᱱᱩᱠᱩ ᱟᱫᱚ ᱦᱟᱯ ᱟᱨᱟᱢ ᱦᱚᱪᱚ ᱞᱟᱜᱟᱣ ᱯᱟᱲᱟᱣ ᱫᱷᱟᱨᱟ ᱵᱩᱡᱷᱟᱹᱜᱼᱟ᱾ ᱠᱟᱱᱟ ᱥᱩᱴ ᱨᱮᱜᱮ ᱞᱮ ᱛᱟᱦᱮᱱᱟ ᱪᱮ ᱟᱞᱮ ᱢᱟ ᱦᱟᱱᱛᱮ ᱱᱟᱛᱮ ᱦᱟᱹᱱᱤ ᱦᱟᱱᱛᱮ ᱨᱟᱠᱟᱵ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱮ ᱡᱚᱛᱚ ᱠᱚᱜᱮ ᱱᱟᱯᱟᱭ ᱠᱚᱨᱮ ᱜᱮ ᱢᱮᱱᱟᱜ ᱯᱮᱭᱟ᱾ ᱟᱨ ᱟᱹᱞᱤᱧ ᱦᱚᱸ ᱱᱚᱜᱼᱚᱭ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱵᱞᱚᱜ ᱟᱵᱚ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱤᱧ ᱥᱮᱴᱮᱨ ᱠᱟᱱᱟ, ᱡᱟᱦᱟᱸ ᱪᱮ ᱱᱟᱜ ᱯᱟᱺᱰᱩᱯᱟᱹᱱᱤ ᱟᱹᱛᱩ ᱱᱟᱜ ᱥᱮᱴᱮᱨ ᱦᱩᱭ ᱠᱟᱱᱟ ᱛᱮᱦᱮᱧ ᱫᱚ, ᱡᱟᱦᱟᱸ ᱪᱮ ᱛᱮᱦᱮᱧ ᱫᱚ ᱱᱟᱜ ᱯᱩᱭᱞᱩ ᱫᱤᱱ ᱠᱟᱱᱟ᱾ ᱛᱚᱵᱮ ᱛᱮᱦᱮᱧ ᱫᱚ ᱱᱟᱜ 26 ᱡᱟᱱᱩᱣᱟᱨᱤ ᱠᱟᱱᱟ ᱱᱟᱜ᱾ ᱛᱚᱵᱮ ᱛᱮᱦᱮᱧ ᱞᱮᱠᱟᱱ ᱫᱤᱱ ᱨᱮ ᱱᱟᱜ ᱢᱟᱱᱮ ᱥᱯᱳᱨᱴ ᱱᱟᱜ ᱠᱚ ᱫᱚᱦᱚ ᱟᱠᱟᱫ, ᱛᱮᱦᱮᱧ ᱠᱷᱚᱱᱟᱜ 26 ᱛᱟᱹᱨᱤᱠᱷ ᱠᱷᱚᱱᱟᱜ 31 ᱛᱟᱹᱨᱤᱠᱷ᱾ ᱛᱚᱵᱮ ᱛᱮᱦᱮᱧ ᱫᱚ ᱱᱟᱜ ᱮᱛᱚᱦᱚᱵ ᱫᱤᱱ ᱠᱟᱱᱟ᱾ ᱛᱚᱵᱮ ᱛᱮᱦᱮᱧ ᱫᱚ ᱱᱟᱜ ᱥᱯᱳᱨᱴ ᱯᱨᱳᱜᱨᱟᱢ ᱠᱚ ᱱᱟᱜ ᱢᱮᱱᱟᱜᱼᱟ, ᱚᱱᱠᱟ ᱜᱮ ᱟᱭᱢᱟ ᱱᱟᱜ ᱟᱹᱰᱤᱜᱟᱱ ᱯᱨᱳᱜᱨᱟᱢ ᱠᱚ ᱢᱮᱱᱟᱜᱼᱟ᱾ ᱛᱚᱵᱮ ᱚᱱᱟ ᱫᱚ ᱱᱟᱜ ᱱᱚᱣᱟ ᱵᱷᱤᱰᱤᱭᱳ ᱨᱮ ᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱥᱮ, ᱤᱱᱟᱹᱜ ᱠᱷᱟᱱ ᱜᱮ ᱱᱟᱜ ᱯᱮ ᱵᱟᱲᱟᱭ ᱧᱟᱢ ᱫᱟᱲᱮᱭᱟᱜᱼᱟ ᱡᱮ ᱪᱮᱫ ᱪᱮᱫ ᱠᱷᱮᱞᱳ ᱠᱚ ᱱᱟᱜ ᱦᱩᱭᱩᱜ ᱠᱟᱱᱟ, ᱪᱮᱫ ᱪᱮᱫ ᱯᱨᱳᱜᱨᱟᱢ ᱠᱚ ᱱᱟᱜ ᱢᱮᱱᱟᱜᱼᱟ᱾ ᱡᱟᱦᱟᱸᱭ ᱠᱚ ᱱᱟᱜ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱮᱱᱠᱷᱟᱱ ᱫᱚ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱫᱮᱞᱟ ᱛᱚᱵᱮ ᱱᱤᱛᱚᱜ ᱫᱚ ᱡᱟᱹᱥᱛᱤ ᱵᱟᱝ ᱜᱷᱟᱹᱲᱤᱡ ᱠᱟᱛᱮ ᱚᱱᱟ ᱜᱚᱰᱟ ᱥᱮᱫ ᱜᱮᱵᱚ ᱥᱮᱱ ᱩᱛᱟᱹᱨᱚᱜᱼᱟ᱾ ସାଇକେଲ ରେସ୍ ବାରମ୍ବାର ଆମେ ଡାକୁଛୁ। बार बार आप लोग से आग्रह किया जा रहा है, युवाओं का साइकिल रेस और युवाओं का साइकिल रेस के लिए ᱱᱚᱰᱮ ᱦᱩᱭᱩᱜ ᱠᱟᱱᱟ, ᱛᱮᱦᱮᱧ ᱯᱟᱛᱟ ᱦᱩᱭᱩᱜ ᱠᱟᱱᱟ᱾ स्वागत है मैदान के अंदर। जी बिल्कुल, युवाओं का साइकिल रेस में जो कोई पार्टिसिपेट करना चाह रहे हैं, जल्द से जल्द अपना साइकिल। ᱡᱩᱣᱟᱹᱱ ᱠᱚᱲᱟ ᱠᱚᱣᱟᱜ ᱥᱟᱭᱠᱮᱞ ᱨᱮᱥ᱾ ᱚᱱᱟ ᱦᱤᱥᱟᱹᱵ ᱛᱮ ᱡᱩᱫᱤ ᱰᱨᱟᱢᱟ ᱧᱮᱧᱮᱞ ᱨᱩᱥᱤᱠᱟ ᱵᱚᱭᱦᱟ ᱠᱚ ᱢᱮᱱᱟᱜ ᱟᱠᱟᱫ ᱵᱚᱱᱟ, ᱮᱰᱵᱷᱟᱱᱥ ᱴᱤᱠᱤᱴ ᱦᱚᱸ ᱪᱟᱹᱞᱩ ᱟᱠᱟᱱᱟ᱾ ᱥᱯᱮᱥᱟᱞ 120 ᱴᱟᱠᱟ ᱟᱨ ᱜᱨᱟᱣᱩᱱᱰ ᱨᱮ 80 ᱴᱟᱠᱟ᱾ ᱟᱨ ᱢᱟᱛᱠᱚᱢᱰᱤ ᱨᱤᱱ ᱡᱟᱦᱟᱸ ᱜᱮ ᱰᱟᱱᱴᱟ ଲେଖା ଗ୍ରୁପ ରେ ଆମେ ତିନି ଜଣକୁ ବାଛିବା। ᱟᱹᱰᱤ ᱟᱹᱰᱤ ᱞᱤᱧ ᱥᱟᱨᱦᱟᱣ ᱠᱚᱣᱟ ᱡᱟᱦᱟᱸ ᱥᱮ ᱱᱟᱜ JDJ club ᱯᱟᱺᱰᱩᱯᱟᱹᱱᱤ ᱠᱚᱲᱟ ᱠᱚ, ᱪᱮᱫᱟᱜ ᱥᱮ ᱱᱚᱰᱮ ᱵᱚᱞᱚ ᱞᱟᱹᱜᱤᱫ ᱱᱟᱜ ᱯᱟᱨᱢᱤᱥᱚᱱ ᱠᱚ ᱮᱢ ᱜᱚᱫ ᱟᱠᱟᱫ ᱞᱤᱧᱟ, ᱦᱮᱸ ᱥᱮ᱾ ᱛᱚᱵᱮ ᱱᱚᱣᱟ ᱵᱷᱤᱰᱤᱭᱳ ᱨᱮ ᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱱᱟᱜ ᱵᱚᱱ ᱧᱮᱞᱟ ᱪᱮᱫ ᱪᱮᱫ ᱥᱯᱳᱨᱴ ᱯᱨᱳᱜᱨᱟᱢ ᱠᱚ ᱱᱟᱜ ᱢᱮᱱᱟᱜᱼᱟ᱾ ᱛᱚᱵᱮ ᱱᱤᱛᱚᱜ ᱫᱚ ᱱᱟᱜ ᱢᱮᱱᱟᱜᱼᱟ ᱥᱟᱭᱠᱮᱞ ᱨᱮᱥᱤᱝ, ᱡᱟᱦᱟᱸ ᱥᱮ ᱱᱟᱜ ᱢᱚᱬᱮ ᱦᱚᱲ ᱠᱟᱛᱮ ᱱᱟᱜ ᱥᱟᱭᱠᱮᱞ ᱱᱟᱜ ᱠᱚ ᱨᱮᱥᱤᱝ ᱦᱚᱪᱚ ᱠᱚᱣᱟ᱾ ᱛᱚᱵᱮ ᱱᱟᱜ ᱵᱚ ᱧᱮᱞᱟ ᱱᱟᱜ ᱚᱠᱚᱭ ᱫᱟᱲᱮᱭᱟᱜ ᱠᱟᱱᱟ ᱱᱩᱠᱩ ᱵᱷᱤᱛᱤᱨ ᱠᱷᱚᱱ ᱱᱟᱜ᱾ ᱛᱚ ᱫᱮᱞᱟ ᱛᱚᱵᱮ ᱱᱤᱛᱚᱜ ᱫᱚ ᱱᱩᱠᱩ ᱥᱟᱭᱠᱮᱞ ᱨᱮᱥᱤᱝ ᱠᱚᱜᱮ ᱱᱟᱜ ᱵᱚ ᱧᱮᱞ ᱩᱛᱟᱹᱨ ᱠᱚᱣᱟ᱾ ଯାହଉ, ସେକେଣ୍ଡ ଗ୍ରୁପ ର ବି ଆରମ୍ଭ ହେଇଯାଇଛି ସାଇକେଲ ରେସ୍। ᱟᱹᱰᱤ ᱡᱳᱨᱥᱳᱨ ᱠᱚ ᱞᱟᱜᱟᱣ ᱟᱠᱟᱫ ᱛᱟᱵᱚᱱᱟ, ᱟᱹᱰᱤ ᱡᱳᱨᱥᱳᱨ ᱠᱚ ᱞᱟᱜᱟᱣ ᱟᱠᱟᱫ ᱛᱟᱵᱚᱱᱟ᱾ ଏକ ରାଉଣ୍ଡ କମ୍ପ୍ଲିଟ। ᱱᱩᱠᱩ ᱚᱱᱟ 30 ରାଉଣ୍ଡ ᱠᱚ ᱟᱹᱪᱩᱨᱚᱜᱼᱟ᱾ ଏହି ବନ୍ଧୁମାନେ ମଧ୍ୟ 30 ରାଉଣ୍ଡ ବୁଲିବେ। ଏକ ରାଉଣ୍ଡ କମ୍ପ୍ଲିଟ। ଦୁଇ ରାଉଣ୍ଡ, ଦୁଇ ରାଉଣ୍ଡ କମ୍ପ୍ଲିଟ। ତିନି ରାଉଣ୍ଡ, ତିନି ରାଉଣ୍ଡ କମ୍ପ୍ଲିଟ। ᱢᱮᱛᱟᱭ ᱵᱮᱱ᱾ 16 ରାଉଣ୍ଡ, 17 ରାଉଣ୍ଡ, 17 ରାଉଣ୍ଡ, ᱯᱩᱨᱟᱹ ᱱᱟᱜ ᱦᱮᱸ ᱥᱮ᱾ 18 ରାଉଣ୍ଡ, ᱛᱚᱵᱮ ᱱᱟᱜ ᱵᱚ ᱧᱮᱞ 18 ᱨᱟᱣᱩᱱᱰ ᱦᱩᱭ ᱪᱩᱠᱤ ᱦᱮ᱾ ᱫᱚᱦᱲᱟ ᱯᱟᱨᱚᱢ ᱠᱟᱱ ᱠᱚ ᱡᱚᱛᱚ᱾ ᱱᱚᱣᱟ ᱨᱮᱱᱟᱜ ᱯᱷᱟᱭᱱᱮᱞ ᱫᱚ ᱱᱟᱜ ᱢᱮᱱᱟᱜᱼᱟ᱾ ᱫᱚᱦᱲᱟ ᱯᱟᱨᱚᱢ ᱠᱟᱱ ᱠᱚ ᱡᱚᱛᱚ᱾ ᱵᱚ ᱧᱮᱞ ᱩᱛᱟᱹᱨᱟ᱾ 25 ᱨᱟᱣᱩᱱᱰ, 25 ᱨᱟᱣᱩᱱᱰ ᱠᱚᱢᱯᱞᱤᱴ ᱜᱮᱭᱟ, ᱵᱟᱹᱠᱤ ᱠᱚ ᱫᱚ ᱱᱟᱜ ᱟᱹᱣᱨᱤ ᱦᱩᱭᱩᱜᱼᱟ᱾ ᱟᱯᱮᱭᱟᱜ ᱫᱚ ᱚᱠᱚᱭᱟᱜ 23, ᱚᱠᱚᱭᱟᱜ 24 ᱜᱮ ᱦᱩᱭ ᱟᱠᱟᱱᱟ᱾ 25 ᱨᱟᱣᱩᱱᱰ ᱫᱚ ᱦᱩᱭ ᱪᱟᱵᱟ ᱟᱠᱟᱱᱟ᱾ 26 ᱨᱟᱣᱩᱱᱰ, 26 ᱨᱟᱣᱩᱱᱰ ᱦᱩᱭ ᱟᱠᱟᱱᱟ᱾ ᱫᱚᱦᱲᱟ ᱯᱟᱲᱟ 35 ᱨᱟᱣᱩᱱᱰ, 35 ᱨᱟᱣᱩᱱᱰ, 30 ᱨᱟᱣᱩᱱᱰ᱾ ᱱᱤᱭᱟᱹ ᱫᱚ 30 ᱯᱩᱨᱟᱹᱣ ᱮᱱᱟ, ᱵᱟᱹᱠᱤ ᱠᱚ ᱛᱟᱵᱚ ᱟᱯᱮ ᱫᱚ ᱟᱨᱦᱚᱸ ᱞᱟᱜᱟᱣ ᱯᱮ᱾ ᱟᱨ ᱵᱟᱨ ᱨᱟᱣᱩᱱᱰ, ᱯᱮ ᱨᱟᱣᱩᱱᱰ ᱦᱟᱸᱜ ᱛᱟᱯᱮ ᱵᱟᱹᱠᱤ ᱜᱮᱭᱟ᱾ ᱛᱤᱱ ᱨᱟᱣᱩᱱᱰ ᱦᱟᱸᱜ ᱯᱮ ᱯᱟᱨᱚᱢ ᱦᱚᱪᱚ ᱟᱠᱟᱱᱟ᱾ ପାଞ୍ଚ ଜଣ ଲେଖା ପ୍ରତିଯୋଗୀ ଅଛନ୍ତି ଏବଂ ପ୍ରତ୍ୟେକ ଗ୍ରୁପରେ ପାଞ୍ଚ ଜଣରୁ ତିନି ଜଣ ଲେଖା ବଛା ହେବେ। ᱥᱟᱭᱠᱮᱞ ᱨᱮᱥ ᱮᱦᱚᱵ ᱩᱛᱟᱹᱨ ᱠᱟᱱ ᱛᱟᱵᱚᱱᱟ᱾ 30 ᱨᱟᱣᱩᱱᱰ ᱦᱩᱭᱩᱜᱼᱟ᱾ ᱮᱠ ᱨᱟᱣᱩᱱᱰ, ᱮᱠ ᱨᱟᱣᱩᱱᱰ ᱠᱚᱢᱯᱞᱤᱴ᱾ ᱟᱹᱰᱤ ᱡᱳᱨᱥᱳᱨ ᱠᱚ ᱞᱟᱜᱟᱣ ᱟᱠᱟᱱᱟ᱾ ᱵᱟᱦᱨᱮ ᱱᱟ, ᱵᱷᱤᱛᱨᱤ, ᱵᱷᱤᱛᱨᱤ, ᱵᱷᱤᱛᱨᱤ᱾ ᱪᱟᱨ ᱨᱟᱣᱩᱱᱰ, ᱪᱟᱨ ᱨᱟᱣᱩᱱᱰ ᱦᱩᱭ ᱠᱟᱱᱟ᱾ ᱦᱟᱴᱟᱣ ᱠᱟᱜ ᱵᱤᱱ ᱟᱹᱵᱤᱱ᱾ ᱯᱮ ᱦᱚᱲ ᱠᱟᱛᱮ ᱯᱟᱸᱪ ᱨᱟᱣᱩᱱᱰ, ᱯᱟᱸᱪ ᱨᱟᱣᱩᱱᱰ ᱠᱚᱢᱯᱞᱤᱴ᱾ ᱟᱴ ᱨᱟᱣᱩᱱᱰ᱾ ᱟᱹᱰᱤ ᱥᱟᱺᱜᱤᱧ ᱨᱮ ᱵᱟᱹᱜᱤ ᱟᱠᱟᱫ ᱠᱚᱣᱟᱭ᱾ 16 ᱨᱟᱣᱩᱱᱰ, 16 ᱨᱟᱣᱩᱱᱰ ᱦᱩᱭ ᱠᱟᱱᱟ, 16 ᱨᱟᱣᱩᱱᱰ ᱦᱩᱭ ᱟᱠᱟᱱᱟ᱾ ᱥᱟᱦᱮᱵᱟ, ᱥᱟᱦᱮᱵᱟ᱾ 21 ᱨᱟᱣᱩᱱᱰ, 21 ᱨᱟᱣᱩᱱᱰ, 21 राउंड। बादल भाई, आप खुश रहिए अंदर। किस्मत खराब था, चलिए। ᱫᱚᱦᱲᱟ ᱦᱚᱸ ᱯᱟᱨᱚᱢ ᱥᱟᱱᱟᱭ ᱠᱟᱱ ᱜᱮᱭᱟ ᱯᱟᱞᱮᱱ ᱩᱱᱤ ᱢᱟᱲᱟᱝ᱾ ᱟᱨ ᱫᱚᱦᱲᱟ ᱯᱟᱨᱚᱢ ᱦᱚᱪᱚ ᱞᱟᱡᱟᱣ ᱯᱟᱲᱟ ᱫᱷᱟᱨᱟ ᱵᱩᱡᱷᱟᱹᱜᱼᱟ᱾ 26 राउंड, 38 राउंड, 30 राउंड᱾ ᱩᱱᱤ ᱢᱟᱨᱟᱝ ᱤᱡ ᱠᱚᱵᱷᱟᱨ ᱠᱮᱜᱼᱟ, ᱟᱨ ᱵᱟᱨ ᱦᱚᱲ ᱫᱚ ᱵᱟᱨ ᱫᱷᱟᱣ ᱨᱮ ᱠᱤᱱ ᱟᱹᱪᱩᱨᱚᱜᱼᱟ᱾ ᱟᱨ ᱵᱟᱨ ᱦᱚᱲ ᱚᱱᱟ ᱵᱟᱨ ᱫᱷᱟᱣ ᱵᱤᱱ ᱟᱹᱪᱩᱨᱚᱜᱼᱟ, ᱟᱹᱵᱤᱱ ᱫᱚ ᱵᱟᱭ ᱦᱩᱭ ᱟᱠᱟᱱ ᱛᱟᱹᱵᱤᱱᱟ᱾ ᱱᱤᱛ ᱚᱱᱟ ᱫᱚ ᱱᱟᱦᱟᱜ ᱯᱟᱨᱚᱢ ᱟᱠᱟᱱᱟ, 30 ᱨᱟᱣᱩᱱᱰ ᱠᱚ ᱯᱟᱨᱚᱢ ᱟᱠᱟᱱᱟ ᱛᱟᱦᱮᱸᱫ᱾ ᱱᱩᱠᱤᱱᱟᱜ ᱫᱚ ᱱᱤᱛᱚᱜ ᱮᱱᱟᱝ 38 ᱫᱚ ᱦᱩᱭᱩᱜ ᱠᱟᱱᱟ ᱱᱟᱦᱟᱜ᱾ ᱴᱩᱰᱩ ᱫᱟᱢᱩᱱᱤ, B group ᱨᱮ ᱮᱛᱚᱦᱚᱵ ᱤᱱᱫᱩ ᱦᱟᱸᱥᱫᱟ, ᱨᱟᱡᱟᱵᱟᱥᱟ, ᱥᱮᱠᱮᱱᱰ ᱨᱮ ᱢᱮᱱᱟᱜ ᱠᱤᱱᱟ ᱵᱟᱫᱚᱞ ᱦᱮᱢᱵᱨᱚᱢ, ᱫᱟᱢᱩᱰᱤ, ᱛᱷᱟᱨᱰ ᱨᱮ᱾ ᱚᱱᱟ ᱫᱚ ᱱᱩᱠᱩ ᱧᱮᱞ ᱠᱟᱛᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ᱾ ᱛᱚᱵᱮ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱚᱱ ᱧᱮᱞᱟ ᱡᱮ ᱚᱠᱚᱭ ᱱᱟᱜ ᱫᱟᱲᱮᱭᱟᱜ ᱠᱟᱱᱟ᱾ ᱵᱮᱝᱜᱚᱰᱤᱭᱟ, ᱨᱚᱴᱮᱫᱚᱱ᱾ ᱵᱮᱝᱜᱚᱰᱤᱭᱟ ᱟᱨᱟᱢᱵᱷᱚ ᱦᱩᱭᱩᱜᱼᱟ᱾ ᱵᱮᱝᱜᱚᱰᱤᱭᱟ, ᱨᱚᱴᱮᱫᱚᱱ, ᱟᱹᱰᱤ ᱪᱮᱦᱨᱟ ᱠᱚ ᱫᱚᱱᱮᱜᱼᱟ᱾ ᱪᱩᱲᱩᱠ ᱪᱩᱲᱩᱠ, ᱨᱚᱴᱮᱫᱚᱱ᱾ ବେଙ୍ଗଡ଼ିଆ ଆରମ୍ଭ ହେଇଯାଇଛି। ଜୋରସୋର ଚଲେଇଛନ୍ତି ପିଲା। ᱧᱮᱞ ᱠᱚᱯᱮ ᱛᱟᱵᱚ, ᱱᱩᱠᱩ ᱱᱟᱜ ᱫᱩᱲᱩᱵ ᱴᱷᱤᱠ ᱟᱠᱟᱱᱟ ᱠᱚ ᱨᱚᱴᱮ ᱞᱮᱠᱟᱜᱮ᱾ ᱚᱠᱚᱭ ᱠᱚ ᱱᱟᱜ ᱠᱚ ᱫᱟᱲᱮᱭᱟᱜ ᱠᱟᱱᱟ᱾ କାଲି ଝିଅ ପିଲାମାନଙ୍କର ପାଇଁ ସ୍କିପିଂ ରେସ୍, ମ୍ୟାଜିକ୍ ଚେୟାର, ଆଳୁ ରେସ୍, ପାଣି କଳସ ଦୌଡ଼। ଆଉ ବୟସ୍କଙ୍କ ପାଇଁ ଲମ୍ବଡିଆଁ, ଉଚ୍ଚଡିଆଁ, ଅଲଚିକି ହେପ୍ରାୱ ଆଉ ସାଇକେଲ ରେସ୍‌ର ଫାଇନାଲ ଆସନ୍ତାକାଲି। ହଁ, ଆଜିର ଖେଳ ଏଇଠି ସମାପ୍ତ କରୁଛୁ। ଆଉ କାଲି ପାଇଁ କିଛି ଖେଳ ରହିଯାଇଛି, ତେଣୁକରି ସମସ୍ତଙ୍କୁ ଅନୁରୋଧ କରୁଅଛି, କାଲି ସମସ୍ତେ ଖେଳରେ ଭାଗ ନେଇ ସମସ୍ତେ ଭାଗ ନେଇ ପାରିବେ। ᱛᱮᱦᱮᱧ ᱡᱟᱦᱟᱸ ᱛᱤᱱᱟᱹᱜ ᱦᱩᱭᱱᱟ, ᱦᱩᱭᱱᱟ᱾ ᱜᱟᱯᱟ ᱠᱩᱲᱤ ᱜᱤᱫᱽᱨᱟᱹ ᱠᱚ ᱞᱟᱹᱜᱤᱫ ᱥᱠᱤᱯᱤᱝ ᱨᱮᱥ ᱵᱟᱹᱠᱤ ᱟᱠᱟᱱᱟ, ᱢᱮᱡᱤᱠ ᱪᱮᱭᱟᱨ ᱵᱟᱹᱠᱤ ᱟᱠᱟᱱᱟ, ᱟᱨ ᱡᱩᱣᱟᱹᱱ ᱠᱩᱲᱤ ᱠᱚᱣᱟᱜ ᱟᱹᱲᱩ ᱨᱮᱥ ᱟᱨ ᱴᱷᱤᱞᱤ ᱫᱤᱯᱤᱞ ᱫᱟᱹᱲ ᱜᱟᱯᱟ ᱦᱩᱭᱩᱜᱼᱟ᱾ ᱟᱨ ᱠᱚᱲᱟ ᱠᱚᱣᱟᱜ ᱩᱪᱪᱚᱰᱤᱭᱟ, ᱞᱚᱢᱵᱚᱰᱤᱭᱟ, ᱟᱨ ᱜᱚᱨᱚᱡᱽ ᱢᱮᱱᱟᱜ ᱨᱮᱦᱚᱸ ᱚᱦᱚᱧ ᱟᱯᱱᱟᱨ ᱠᱮᱢᱟ᱾ ᱪᱤᱱᱦᱟᱹᱣ ᱜᱚᱫ ᱟᱠᱟᱫ ᱜᱮᱭᱟ᱾ 29 ᱛᱟᱹᱨᱤᱠᱷ ᱦᱤᱞᱳᱜ ᱢᱮᱱᱟᱜᱼᱟ ᱟᱹᱫᱤᱢ ᱡᱟᱨᱯᱟ ᱯᱟᱦᱴᱟ ᱥᱮᱫ ᱠᱷᱚᱱ ᱛᱟᱦᱮᱱ ᱥᱟᱹᱱᱟᱹᱧ ᱡᱩᱨᱤᱯᱟᱹᱨᱤ, ᱫᱚᱦᱚ ᱠᱟᱹᱧ ᱢᱮ ᱥᱟᱹᱨᱤ᱾ ᱡᱚᱦᱟᱨ, ᱟᱹᱞᱤᱧ ᱜᱮ ᱱᱟᱦᱟᱜ ᱱᱚᱨᱥᱤᱝ ᱦᱮᱢᱵᱨᱚᱢ᱾ ᱚᱱᱠᱟ ᱱᱟᱥᱮ ᱱᱟᱥᱮ ᱫᱷᱟᱨᱟ ᱯᱮ ᱴᱷᱤᱠᱟᱹ ᱟᱠᱟᱫ ᱞᱤᱧ ᱜᱮᱭᱟ ᱯᱟᱞᱮ᱾ ᱟᱫᱚ ᱱᱚᱜᱼᱚ ᱱᱚᱝᱠᱟ ᱡᱳᱜᱮᱥᱚᱨ ᱵᱮᱴᱟ ᱛᱟᱹᱠᱤᱱ ᱥᱟᱞᱟᱜ ᱱᱚᱰᱮ ᱧᱟᱯᱟᱢ ᱦᱩᱭ ᱠᱟᱱᱟ᱾ ᱚᱱᱠᱟ ᱫᱚ ᱜᱚᱴᱟ ᱜᱮᱞᱮ ᱧᱟᱯᱟᱢ ᱜᱚᱫᱚᱜ ᱜᱮᱭᱟ᱾ ᱟᱫᱚ ᱱᱚᱜᱼᱚ ᱱᱚᱝᱠᱟ ᱱᱟᱦᱟᱜ ᱥᱩᱴ ᱨᱮᱜᱮ ᱞᱮ ᱛᱟᱦᱮᱱᱟ ᱪᱮ, ᱟᱞᱮ ᱢᱟ ᱦᱟᱱᱛᱮ ᱱᱟᱛᱮ, ᱦᱟᱹᱱᱤ ᱦᱟᱱᱛᱮ ᱨᱟᱠᱟᱵ, ᱱᱟᱛᱮ ᱨᱟᱠᱟᱵ, ᱮᱱᱠᱷᱟᱱ ᱚᱱᱟ ᱠᱷᱟᱹᱛᱤᱨ ᱛᱮ ᱱᱟᱦᱟᱜ ᱜᱟᱯᱟᱞᱢᱟᱨᱟᱣ ᱠᱚ ᱵᱟᱹᱞᱤᱧ ᱜᱟᱯᱟᱞᱢᱟᱨᱟᱣ ᱜᱚᱫ ᱟᱠᱟᱫᱟ᱾ ᱛᱮᱦᱮᱧ ᱫᱚ ᱱᱚᱜᱼᱚ ᱱᱚᱝᱠᱟ ᱜᱟᱯᱟᱞᱢᱟᱨᱟᱣ ᱧᱚᱜ ᱦᱩᱭᱩᱜ ᱠᱟᱱᱟ ᱯᱟᱺᱰᱩᱯᱟᱹᱱᱤ ᱨᱮ᱾ ᱟᱨ ᱜᱟᱯᱟ ᱱᱚᱝᱠᱟ ᱜᱮ ᱞᱩᱜᱩ ᱵᱩᱨᱩ ᱠᱩᱦᱩ ᱞᱮᱠᱟ ᱜᱚᱜ ᱞᱟᱹᱜᱤᱫ ᱯᱮ᱾ ᱫᱤᱱ ᱛᱟᱦᱮᱸ ᱠᱟᱱᱟ, ᱟᱫᱚ ᱚᱱᱠᱟ ᱠᱷᱮᱞ ᱠᱚ ᱛᱟᱦᱮᱸ ᱠᱟᱱ ᱜᱮ ᱛᱟᱦᱮᱸᱫ, ᱠᱤᱱᱛᱩ ᱜᱟᱯᱟ ᱱᱟᱦᱟᱜ ᱜᱷᱟᱢᱟ ᱜᱩᱲᱫᱟᱹᱣ ᱦᱩᱭᱩᱜᱼᱟ᱾ ᱯᱟᱺᱰᱩᱯᱟᱹᱱᱤ ᱡᱮᱜᱮᱛ ᱡᱟᱠᱟᱛ ᱨᱚᱯᱚᱲ ᱯᱟᱦᱴᱟ ᱥᱮᱫ ᱠᱷᱚᱱ ᱡᱟᱦᱟᱸ ᱞᱮ ᱥᱟᱨ ᱟᱠᱟᱫ ᱟᱨ ᱥᱟᱹᱜᱩᱱ ᱟᱠᱟᱫᱟ, ᱚᱱᱟ ᱥᱟᱨ ᱥᱟᱹᱜᱩᱱ ᱨᱮᱱᱟᱜ ᱥᱟᱹᱜᱩᱱ ᱛᱟᱵᱚᱱ ᱥᱟᱵᱥᱠᱨᱟᱭᱤᱵ ᱯᱮ ᱟᱨ ᱠᱟᱹᱢᱤ ᱦᱚᱨᱟ ᱫᱚ ᱟᱯᱮ ᱠᱚ ᱪᱮᱛᱟᱱ ᱨᱮᱜᱮ, ᱟᱯᱮᱭᱟᱜ ᱵᱷᱚᱨᱥᱟ᱾ ᱱᱟᱯᱟᱭ ᱱᱟᱯᱟᱭ ᱜᱮ᱾ ᱚᱱᱟ ᱤᱫᱤ ᱠᱟᱛᱮ ᱜᱮ ᱥᱟᱱᱟᱢ ᱧᱮᱧᱮᱞ ᱨᱩᱥᱤᱠᱟ ᱵᱚᱭᱦᱟ ᱵᱩᱦᱤᱱ ᱠᱚ ᱟᱹᱰᱤ ᱟᱹᱰᱤ